ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ জামবনির উত্তরাচলের কাছে ডুলুং নদীতে ব্রিজের দাবি আজও পূরণ হয়নি এলাকাবাসীর। ᱚᱨᱠᱮᱥᱴᱨᱟ ᱛᱟᱞᱟᱛᱮ ᱥᱟᱶᱛᱟ ᱨᱮᱱᱟᱜ ᱪᱮᱫ ᱞᱟᱦᱟᱱᱛᱤ ᱦᱩᱭᱩᱜ ᱠᱟᱱᱟ? ঝাড়গ্রাম জেলার জামবনি ব্লকের দুবরা 7 নং গ্রাম পঞ্চায়েতের উত্তরাসোল গ্রামের, এই গ্রামের দক্ষিণে 1.5 কিমি দূরে রয়েছে ডুলুং নদী। গ্রামবাসীগণ নিজেদের উদ্যোগে নদীতে সাঁকো তৈরি করেছিল, কিন্তু অতিবৃষ্টির ফলে জলের স্রোতে সাঁকোটি ভেঙে যায়। ফলে উত্তরাসোল সহ নদীর দক্ষিণ ও উত্তর পাশে অবস্থিত 30 বাই 35টি গ্রামের মানুষজনের যাতায়াতের প্রচণ্ড অসুবিধা হচ্ছে। অনেকটা দীর্ঘ পথ দূরে এলাকাবাসী প্রাথমিক স্বাস্থ্যকেন্দ্র ও ব্লক কার্যালয়ে আসেন। দীর্ঘ 2015 সাল থেকে ব্লক প্রশাসন, স্থানীয় জনপ্রতিনিধি, এমনকি জেলা শাসককেও অভিযোগ জানিয়েও কোনো লাভ হয়নি। তাই উত্তরাসোল গ্রামবাসী সহ পার্শ্ববর্তী এলাকার মানুষজন জামবনি থানার আইসির মধ্যস্থতায় জামবনি ব্লকের বিডিওর সাথে আলোচনায় বসেন। আলোচনাটি জামবনি ব্লক কার্যালয়ে হয়। আলোচনায় উপস্থিত ছিলেন ভারত জাকাত মাঝি পারগানা মহলের মার্শাল পীর পারগানা রামদাস হাঁসদা সহ গ্রামের প্রতিনিধিগণ, জামবনি থানার আইসি। ভারত জাকাত মাঝি পারগানা মহল ও গ্রামবাসীগণ 19 সেপ্টেম্বরে পথ অবরোধ কর্মসূচি নিয়েছিল, সেটা আপাতত প্রত্যাহার করলেন। ঝাড়গ্রাম থেকে সাগুন সংবাদদাতা দিলীপ মান্ডি। ᱜᱚᱢᱠᱮ, ᱩᱯᱨᱩᱢ? ᱤᱧ ᱫᱚ ᱨᱟᱢᱫᱟᱥ ᱦᱟᱸᱥᱫᱟ ᱧᱩᱛᱩᱢ ᱫᱚ᱾ ᱪᱮᱫ ᱠᱷᱟᱹᱛᱤᱨ ᱛᱮ ᱱᱚᱣᱟ ᱡᱟᱢᱵᱚᱱᱤ ᱯᱚᱧᱪᱟᱭᱮᱛ ᱥᱚᱢᱤᱛᱤ ᱯᱮ ᱦᱮᱡ ᱟᱠᱟᱱᱟ? ᱟᱞᱮ ᱱᱚᱣᱟ ᱢᱚᱛᱚᱢ ᱢᱩᱞᱩᱠ ᱥᱮ ᱡᱟᱢᱵᱚᱱᱤ ᱨᱮᱱᱟᱜ ᱰᱩᱞᱩᱝ ᱜᱟᱰᱟ ᱨᱮ ᱯᱳᱞ ᱦᱚᱪᱚ ᱞᱟᱹᱜᱤᱫ ᱛᱮ ᱟᱞᱮ 2015-16 ᱥᱟᱞ ᱠᱷᱚᱱ ᱞᱮ ᱞᱟᱲᱟᱜ ᱠᱟᱱᱟ, ᱮᱯᱞᱤᱠᱮᱥᱚᱱ ᱞᱮ ᱮᱢ ᱟᱠᱟᱫᱼᱟ᱾ ᱟᱫᱚ ᱚᱱᱟ ᱚᱞ ᱵᱤᱞ ᱛᱮ ᱵᱟᱝ ᱠᱚ ᱦᱟᱛᱟᱣᱟᱜ ᱠᱟᱱ ᱛᱟᱞᱮ ᱠᱷᱟᱱ ᱟᱞᱮ ᱢᱤᱫᱴᱟᱝ 19/9/2000 ᱨᱮ ᱢᱤᱫᱴᱟᱝ ᱵᱚᱱᱫ ᱨᱮᱱᱟᱜ ᱥᱟᱯᱲᱟᱣ ᱞᱮ ᱮᱦᱚᱵ ᱠᱮᱫᱟ᱾ ᱟᱫᱚ ᱤᱱᱟᱹ ᱛᱟᱞᱟ ᱨᱮᱜᱮ ᱛᱷᱟᱱᱟ ᱠᱷᱚᱱ ᱟᱭᱥᱤ ᱢᱮᱛᱟᱫ ᱞᱮᱭᱟ ᱡᱮ ᱫᱩᱲᱩᱵ ᱦᱩᱭᱩᱜᱼᱟ, ᱫᱮᱞᱟ ᱵᱤᱰᱤᱳ ᱥᱟᱶ, ᱟᱨ ᱫᱩᱲᱩᱵ ᱠᱟᱛᱮ ᱵᱚᱱ ᱥᱚᱢᱟᱫᱷᱟᱱᱟ᱾ ᱢᱮᱱᱠᱷᱟᱱ ᱚᱱᱟ ᱞᱮᱠᱟᱛᱮ ᱟᱞᱮ ᱠᱟᱛᱷᱟ ᱠᱟᱹᱴᱤᱡ ᱞᱮ ᱟᱸᱡᱚᱢ ᱠᱮᱫ ᱛᱟᱭᱟ, ᱚᱱᱟ ᱞᱟᱹᱜᱤᱫ ᱞᱮ ᱦᱮᱡ ᱞᱮᱱᱟ, ᱚᱱᱟ ᱞᱟᱹᱜᱤᱫ ᱜᱮᱞᱮ ᱦᱮᱡ ᱞᱮᱱ ᱛᱟᱦᱮᱸᱫ᱾ ᱟᱨ ᱱᱚᱰᱮ ᱵᱤᱰᱤᱳ ᱪᱮᱫ ᱟᱥᱥᱟᱥ ᱮᱢᱟᱫ ᱯᱮᱭᱟ? ᱱᱚᱣᱟ ᱫᱩᱯᱲᱩᱵ ᱨᱮ ᱵᱤᱰᱤᱳ ᱟᱨ ᱟᱭᱥᱤ ᱠᱤᱱ ᱛᱟᱦᱮᱸ ᱠᱟᱱᱟ᱾ ᱱᱤᱭᱟᱹ ᱴᱩᱠᱩᱭ ᱞᱟᱹᱭ ᱠᱮᱫᱟ, ᱟᱞᱮ ᱥᱠᱤᱢ ᱵᱷᱮᱡᱟ ᱦᱩᱭ ᱠᱟᱱᱟ, ᱛᱚᱵᱮ ᱴᱟᱠᱟ ᱯᱚᱭᱥᱟ ᱴᱷᱤᱠ ᱴᱷᱟᱠ ᱯᱷᱟᱱᱰ ᱵᱟᱝ ᱠᱷᱟᱹᱛᱤᱨ ᱛᱮ ᱱᱚᱣᱟ ᱫᱚ ᱞᱮᱴᱚᱜ ᱠᱟᱱᱟ᱾ ᱟᱨ ᱟᱞᱮ ᱠᱟᱹᱴᱤᱡ ᱛᱟᱞᱟᱝ ᱥᱚᱢᱚᱭ, ᱡᱟᱱᱩᱣᱟᱨᱤ ᱫᱷᱟᱹᱨᱤᱡ ᱥᱚᱢᱚᱭ ᱠᱟᱹᱴᱤᱡ ᱮᱢᱟ ᱞᱮᱯᱮ, ᱟᱞᱮ ᱯᱷᱟᱱᱰ ᱢᱮᱱᱮᱡᱽ ᱨᱮᱱᱟᱜ ᱞᱮ ᱪᱮᱥᱴᱟᱭᱮᱫᱟ᱾ ᱤᱱᱟᱹ ᱛᱟᱭᱚᱢ ᱡᱩᱫᱤ ᱡᱟᱦᱟᱱᱟᱜ ᱵᱟᱝ ᱦᱩᱭᱩᱜᱼᱟ, ᱛᱟᱦᱚᱞᱮ ᱠᱷᱟᱱ ᱟᱯᱮ ᱡᱟᱦᱟᱱᱟᱜ ᱯᱮ ᱡᱟᱦᱟᱸ ᱪᱤᱠᱟᱹ ᱫᱟᱲᱮᱭᱟᱜᱼᱟ᱾ ᱡᱟᱱᱩᱣᱟᱨᱤ ᱫᱷᱟᱹᱨᱤᱡ ᱡᱟᱦᱟᱸ BDO ᱥᱟᱦᱮᱵ ᱮ ᱞᱟᱹᱭ ᱠᱮᱫᱟ, ᱛᱚ ᱚᱱᱟ ᱦᱟᱹᱵᱤᱡ ᱛᱮ ᱡᱩᱫᱤ ᱟᱡᱟᱜ ᱠᱟᱹᱢᱤ ᱦᱚᱨᱟ ᱵᱟᱭ ᱯᱩᱨᱟᱹᱣᱟ, ᱛᱟᱦᱚᱞᱮ ᱟᱯᱮ ᱯᱚᱨᱚᱵᱚᱨᱛᱤ ᱯᱚᱫᱚᱠᱷᱮᱯ ᱪᱮᱫ ᱯᱮ ᱦᱟᱛᱟᱣᱟ? ᱯᱚᱨᱚᱵᱚᱨᱛᱤ ᱯᱚᱫᱚᱠᱷᱮᱯ ᱟᱞᱮ ᱚᱸᱰᱮ ᱜᱮᱞᱮ ᱞᱟᱹᱭ ᱠᱮᱫᱟ BDO ᱟᱨ IC ᱥᱟᱢᱟᱝ ᱨᱮ ᱡᱮ ᱟᱞᱮ ᱵᱷᱳᱴ ᱞᱮ ᱵᱚᱭᱠᱚᱴᱟ᱾ ᱪᱮᱫᱟᱜ ᱟᱞᱮ ᱵᱷᱳᱴ ᱮᱢ ᱠᱟᱛᱮ ᱟᱞᱮ ᱞᱟᱵᱷ ᱪᱮᱫ ᱦᱩᱭᱩᱜ ᱠᱟᱱᱟ ᱱᱟᱜᱚᱨᱤᱠ ᱦᱤᱥᱟᱹᱵ ᱛᱮ? ᱱᱚᱣᱟ ᱠᱚᱞᱮ ᱢᱮᱱ ᱠᱟᱫᱟ, ᱚᱱᱟᱛᱮ ᱱᱤᱛᱚᱜ ᱦᱚᱸᱞᱮ ᱢᱮᱱ ᱮᱫᱟ᱾ ᱱᱤᱛᱚᱜ ᱡᱟᱦᱟᱸ ᱨᱮᱜᱮ ᱡᱟᱦᱟᱱᱟᱜ ᱦᱩᱭᱩᱜ ᱠᱟᱱᱟ, ᱵᱚᱸᱜᱟ ᱵᱩᱨᱩ, ᱜᱩᱲᱫᱟᱹᱢ ᱵᱚᱞ ᱠᱷᱮᱞ ᱦᱮᱯᱨᱟᱣ, ᱯᱚᱨᱚᱵᱽ ᱟᱠᱷᱟᱱ ᱮᱢᱟᱱ ᱠᱚ, ᱚᱸᱰᱮ ᱜᱮ ᱚᱨᱠᱮᱥᱴᱨᱟ ᱦᱩᱭᱩᱜ ᱠᱟᱱᱟ᱾ ᱧᱮᱧᱮᱞᱤᱭᱟᱹ ᱠᱚᱦᱚᱸ ᱟᱹᱰᱤ ᱥᱟᱸᱜᱮ ᱜᱟᱫᱮᱞ ᱜᱟᱫᱮᱞ ᱠᱚ ᱡᱟᱣᱨᱟᱜ ᱠᱟᱱᱟ᱾ ᱥᱴᱮᱡᱽ ᱪᱮᱛᱟᱱ ᱨᱮ ᱢᱤᱫ ᱦᱚᱲ ᱵᱟᱝᱠᱷᱟᱱ ᱵᱟᱨ ᱦᱚᱲ ᱥᱮᱨᱮᱧ ᱟᱛᱮᱫ ᱠᱤᱱ ᱮᱱᱮᱡ ᱮᱫ ᱠᱷᱟᱱ, ᱞᱟᱛᱟᱨ ᱨᱮᱫᱚ ᱟᱹᱰᱤ ᱥᱟᱸᱜᱮ ᱧᱮᱧᱮᱞᱤᱭᱟᱹ ᱠᱚ ᱮᱱᱮᱡ ᱠᱟᱱᱟ᱾ ᱵᱟᱹᱲᱛᱤ ᱫᱚ ᱦᱟᱞᱮ ᱦᱟᱨᱟ ᱡᱩᱣᱟᱹᱱ ᱩᱢᱮᱨ ᱨᱮᱱ ᱠᱚᱲᱟ ᱠᱩᱲᱤ ᱠᱚᱜᱮ ᱠᱚ ᱧᱮᱞᱚᱜ ᱠᱟᱱᱟ᱾ ᱛᱮᱦᱮᱧ ᱫᱚ ᱢᱤᱫ ᱧᱩᱛᱩᱢᱟᱱ ᱚᱨᱠᱮᱥᱴᱨᱟ ᱥᱮᱨᱮᱧ ᱵᱟᱰᱚᱦᱤᱭᱟᱜ ᱠᱩᱯᱩᱞᱤ ᱨᱚᱯᱚᱲ ᱵᱚᱱ ᱟᱸᱡᱚᱢ ᱟᱨ ᱵᱚᱱ ᱧᱮᱞ ᱞᱮᱜᱮ᱾ ᱩᱱᱤ ᱥᱮᱨᱮᱧ ᱵᱟᱰᱚᱦᱤ ᱨᱮᱱ ᱥᱮᱨᱮᱧ ᱜᱩᱨᱩ ᱫᱚ ᱟᱡ ᱨᱮᱱ ᱟᱭᱳ ᱵᱟᱵᱟ ᱜᱮ᱾ ᱢᱚᱭᱩᱨᱵᱷᱚᱸᱡᱽ ᱦᱚᱱᱚᱛ ᱵᱟᱨᱤᱯᱟᱫᱟ ᱥᱩᱨ ᱯᱟᱞᱚᱵᱚᱱᱤ ᱨᱤᱱᱤᱡ ᱢᱟᱹᱭ ᱯᱚᱭᱨᱟᱱᱤ ᱥᱚᱨᱮᱱ, ᱡᱟᱦᱟᱸᱭ ᱫᱚ ᱱᱤᱭᱟᱹ ᱚᱠᱛᱚ ᱟᱡᱟᱜ ᱥᱮᱨᱮᱧ ᱛᱟᱞᱟᱛᱮ ᱵᱮᱝᱜᱚᱞ, ᱵᱤᱦᱟᱨ, ᱩᱲᱤᱥᱥᱟ, ᱡᱷᱟᱲᱠᱷᱚᱸᱰ ᱫᱤᱥᱚᱢ ᱨᱮ ᱦᱩᱞ ᱪᱚᱢᱠᱟᱣ ᱮ ᱥᱤᱨᱡᱟᱹᱣ ᱟᱠᱟᱫᱟ᱾ ᱩᱱᱤᱭᱟᱜ ᱥᱮᱨᱮᱧ ᱟᱸᱡᱚᱢᱤᱭᱟᱹ ᱠᱚ ᱟᱹᱰᱤ ᱠᱚ ᱠᱩᱥᱤᱭᱟᱜ ᱠᱟᱱᱟ᱾ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱢᱟᱹᱭ ᱯᱚᱭᱨᱟᱱᱤ ᱥᱚᱨᱮᱱ ᱴᱷᱮᱱ ᱠᱩᱠᱞᱤ ᱫᱚᱦᱚ ᱞᱮᱱᱟ, ᱚᱨᱠᱮᱥᱴᱨᱟ ᱛᱟᱞᱟᱛᱮ ᱥᱟᱶᱛᱟ ᱨᱮᱱᱟᱜ ᱪᱮᱫ ᱞᱟᱦᱟᱱᱛᱤ ᱦᱩᱭᱩᱜ ᱠᱟᱱᱟ? ᱚᱱᱟ ᱨᱮᱱᱟᱜ ᱛᱮᱞᱟ ᱨᱮ ᱢᱟᱹᱭ ᱯᱚᱭᱨᱟᱱᱤ ᱥᱚᱨᱮᱱ ᱪᱮᱫ ᱮ ᱢᱮᱱ ᱟᱠᱟᱫᱟ, ᱠᱮᱢᱮᱨᱟ ᱜᱟᱹᱠᱷᱩᱲᱤᱭᱟᱹ ᱯᱨᱚᱥᱮᱱᱡᱤᱛ ᱢᱩᱨᱢᱩᱣᱟᱜ ᱠᱮᱢᱮᱨᱟ ᱨᱮ ᱥᱟᱵ ᱟᱠᱟᱱ ᱠᱩᱯᱞᱤ ᱨᱚᱯᱚᱲ ᱜᱮᱵᱚᱱ ᱧᱮᱞ ᱜᱚᱫ ᱟᱨ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱠᱷᱚᱱ ᱥᱟᱨ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱱᱤᱛᱚᱜ ᱢᱤᱫ ᱥᱮᱨᱮᱧ ᱟᱨᱴᱤᱥᱴ ᱵᱚᱱ ᱧᱟᱢ ᱠᱟᱫᱮᱭᱟ, ᱡᱟᱦᱟᱸᱭ ᱫᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱜᱚᱴᱟᱭ ᱦᱩᱞᱤ ᱪᱚᱢᱠᱟᱣ ᱠᱟᱫᱟ᱾ ᱢᱟᱹᱭ, ᱟᱢᱟᱜ ᱧᱩᱛᱩᱢ ᱫᱚ ᱪᱮᱫ? ᱟᱹᱞᱤᱧᱟᱜ ᱧᱩᱛᱩᱢ ᱫᱚ ᱯᱚᱨᱟᱭᱱᱤ ᱥᱚᱨᱮᱱ᱾ ᱦᱮᱸ, ᱟᱪᱪᱷᱟ, ᱟᱢᱟᱜ ᱫᱤᱥᱚᱢ ᱫᱚ ᱚᱠᱟᱨᱮ ᱠᱟᱱᱟ? ᱫᱤᱥᱚᱢ ᱫᱚ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ, ᱵᱟᱨᱤᱯᱟᱫᱟ, ᱯᱟᱞᱚᱵᱚᱱᱤ᱾ ᱟᱪᱪᱷᱟ, ᱟᱪᱪᱷᱟ, ᱱᱚᱣᱟ ᱥᱮᱨᱮᱧ ᱞᱟᱭᱤᱱ ᱨᱮ ᱟᱢ ᱪᱮᱫ ᱞᱮᱠᱟᱛᱮᱢ ᱦᱮᱡ ᱮᱱᱟ? ᱮᱠᱪᱩᱭᱮᱞᱤ ᱚᱲᱟᱜ ᱨᱮ ᱟᱭᱳ ᱵᱟᱵᱟ ᱵᱟᱱᱟ ᱦᱚᱲ ᱠᱤᱱ ᱢᱟᱲᱟᱝ ᱠᱷᱚᱡᱟᱜ ᱜᱮᱠᱤᱱ ᱥᱤᱝᱜᱟᱨ ᱛᱟᱦᱮᱸ ᱠᱟᱱᱟ, ᱠᱟᱠᱟ ᱦᱚᱸ᱾ ᱛᱚ ᱚᱱᱟ ᱠᱷᱟᱹᱛᱤᱨ ᱛᱮ ᱩᱱᱠᱩ ᱧᱮᱞ ᱧᱮᱞ ᱛᱮᱜᱮ ᱟᱹᱞᱤᱧ ᱦᱚᱸ ᱢᱟᱱᱮ ᱥᱮᱨᱮᱧ ᱞᱟᱭᱤᱱ ᱨᱮ ᱦᱤᱡᱩᱜ ᱥᱟᱱᱟ ᱠᱮᱫ ᱞᱤᱧᱟ᱾ ᱟᱨ ᱩᱱᱠᱩᱣᱟᱜ ᱫᱚᱢᱮ ᱜᱟᱱ ᱜᱚᱲᱚ ᱥᱚᱯᱚᱦᱚᱫ ᱛᱟᱦᱮᱱ ᱵᱟᱠᱷᱨᱟ ᱛᱮ ᱟᱹᱞᱤᱧ ᱱᱚᱛᱮ ᱥᱮᱨᱮᱧ ᱞᱟᱭᱤᱱ ᱥᱮᱫ ᱞᱤᱧ ᱦᱮᱡ ᱟᱠᱟᱱᱟ᱾ ᱟᱪᱪᱷᱟ, ᱵᱟᱵᱟ ᱟᱨ ᱟᱭᱳᱣᱟᱜ ᱧᱩᱛᱩᱢ ᱫᱚ ᱪᱮᱫ? ᱵᱟᱵᱟᱣᱟᱜ ᱧᱩᱛᱩᱢ ᱫᱚ ᱦᱩᱭᱩᱜ ᱠᱟᱱᱟ ᱢᱤᱥᱴᱟᱨ ᱱᱤᱨᱚᱧᱡᱚᱱ ᱥᱚᱨᱮᱱ᱾ ᱟᱪᱪᱷᱟ᱾ ᱟᱨ ᱟᱭᱳᱣᱟᱜ ᱧᱩᱛᱩᱢ ᱫᱚ ᱢᱤᱥᱮᱥ ᱥᱚᱨᱳᱡᱤᱱᱤ ᱥᱚᱨᱮᱱ᱾ ᱟᱪᱪᱷᱟ, ᱟᱢᱟᱜ ᱚᱱᱠᱟ ᱥᱮᱨᱮᱧ ᱮᱞᱵᱟᱢ ᱪᱮᱫ ᱠᱚ ᱢᱮᱱᱟᱜ ᱛᱟᱢᱟ? ᱥᱮᱨᱮᱧ ᱮᱞᱵᱟᱢ ᱫᱚ ᱟᱭᱢᱟ ᱜᱟᱱ ᱢᱮᱱᱟᱜ ᱛᱤᱧᱟ᱾ ᱛᱚ, ᱚᱱᱟ ᱠᱷᱚᱱᱟᱜ ᱡᱟᱦᱟᱸ ᱯᱩᱭᱞᱩ ᱨᱮᱭᱟᱜ ᱥᱮᱨᱮᱧ ᱛᱟᱦᱮᱸ ᱠᱟᱱᱟ, ᱚᱱᱟ ᱫᱚ ᱟᱢ ᱢᱟ ᱩᱰᱟᱹᱱ ᱜᱟᱹᱰᱤ ᱠᱩᱲᱤ, ᱟᱨ ᱱᱤᱭᱟᱹ ᱫᱷᱟᱣ ᱡᱟᱦᱟᱸ ᱦᱩᱭ ᱠᱟᱱᱟ, ᱜᱩᱸᱰᱨᱤ ᱞᱮᱠᱟᱢ ᱯᱟᱹᱥᱤ ᱠᱤᱫᱤᱧᱟ᱾ ᱦᱮᱸ᱾ ᱚᱱᱠᱟ ᱟᱭᱢᱟ ᱜᱟᱱ ᱥᱮᱨᱮᱧ ᱢᱮᱱᱟᱜᱼᱟ ᱟᱨᱦᱚᱸ᱾ ᱟᱪᱪᱷᱟ᱾ ᱦᱮᱸ᱾ ᱢᱟᱥᱮ ᱢᱤᱫᱴᱮᱱ ᱥᱮᱨᱮᱧ ᱟᱸᱡᱚᱢ ᱟᱞᱮ ᱢᱮ᱾ ᱟᱪᱪᱷᱟ, ᱥᱮᱨᱮᱧ᱾ ᱟᱨ ᱱᱤᱭᱟᱹ ᱫᱷᱟᱣ ᱥᱮᱨᱮᱧ ᱡᱟᱦᱟᱸ, ᱚᱱᱟᱜᱤᱧ ᱥᱮᱨᱮᱧᱮᱜᱼᱟ᱾ ᱜᱩᱸᱰᱨᱤ ᱞᱮᱠᱟᱢ ᱯᱟᱹᱥᱤ ᱠᱤᱫᱤᱧᱟ, ᱠᱟᱹᱦᱩ ᱞᱮᱠᱟᱢ ᱪᱷᱟᱨᱟ ᱟᱹᱫᱤᱧᱟ, ᱜᱩᱸᱰᱨᱤ ᱞᱮᱠᱟᱢ ᱯᱟᱹᱥᱤ ᱠᱤᱫᱤᱧᱟ, ᱠᱟᱹᱦᱩ ᱞᱮᱠᱟᱢ ᱪᱷᱟᱨᱟ ᱟᱹᱫᱤᱧᱟ, ᱪᱮᱫ ᱮᱢ ᱪᱤᱠᱟᱹ ᱠᱤᱫᱤᱧᱟ, ᱤᱧ ᱢᱟᱢ ᱠᱩᱝᱠᱤ ᱠᱤᱫᱤᱧᱟ, ᱤᱧ ᱢᱟᱢ ᱠᱩᱝᱠᱤ ᱠᱤᱫᱤᱧᱟ, ᱤᱧ ᱢᱟᱢ ᱠᱩᱝᱠᱤ ᱠᱤᱫᱤᱧᱟ, ᱤᱧ ᱢᱟᱢ ᱠᱩᱝᱠᱤ ᱠᱤᱫᱤᱧᱟ᱾ ᱟᱪᱪᱷᱟ, ᱟᱢ ᱫᱚ ᱱᱚᱜᱼᱚᱭ ᱥᱮᱨᱮᱧ ᱤᱫᱤ ᱠᱟᱛᱮ ᱜᱚᱴᱟ ᱫᱤᱥᱚᱢᱮᱢ ᱥᱟᱸᱜᱷᱟᱨ ᱮᱫᱟ, ᱦᱮᱸ? ᱦᱟᱯᱮᱱ ᱫᱤᱱ ᱨᱮ ᱥᱮᱨᱮᱧ ᱤᱫᱤ ᱠᱟᱛᱮ ᱟᱢᱟᱜ ᱪᱮᱫ ᱠᱟᱹᱢᱤ ᱦᱚᱨᱟ ᱢᱮᱱᱟᱜᱼᱟ? ᱦᱟᱯᱮᱱ ᱫᱤᱱ ᱨᱮᱫᱚ ᱟᱹᱞᱤᱧᱟᱜ ᱟᱥᱟ ᱡᱮ ᱱᱚᱝᱠᱟ ᱜᱮ ᱥᱮᱨᱮᱧ ᱟᱠᱟ ᱜᱮᱞᱤᱧ ᱛᱟᱦᱮᱱᱟ, ᱡᱮ ᱡᱚᱛᱚ ᱫᱤᱱ ᱞᱤᱧ ᱵᱟᱧᱪᱟᱣ ᱟᱠᱟᱱᱟ᱾ ᱛᱚ ᱚᱱᱟ ᱢᱟ ᱯᱚᱨᱮ ᱥᱚᱢᱚᱭ ᱢᱟ ᱵᱟᱵᱚ ᱧᱮᱞ ᱫᱚᱦᱚ ᱟᱠᱟᱫᱼᱟ᱾ ᱛᱚ ᱟᱹᱞᱤᱧᱟᱜ ᱟᱥᱟ, ᱟᱹᱞᱤᱧᱟᱜ ᱩᱭᱦᱟᱹᱨ ᱡᱮ ᱟᱹᱞᱤᱧ ᱦᱚᱸ ᱱᱚᱝᱠᱟ, ᱟᱹᱞᱤᱧ ᱪᱮᱫ ᱞᱮᱠᱟ ᱞᱤᱧ ᱱᱚᱣᱟ ᱥᱴᱮᱡᱽ ᱛᱮᱞᱤᱧ ᱥᱮᱴᱮᱨᱮᱱᱟ, ᱟᱨᱦᱚᱸ ᱟᱭᱢᱟ ᱜᱟᱱ ᱠᱚᱲᱟᱠᱟᱨ ᱡᱮᱢᱛᱤ ᱟᱵᱟᱨ ᱱᱤᱭᱩ ᱱᱤᱭᱩ ᱠᱚᱲᱟᱠᱟᱨ ᱱᱚᱣᱟ ᱥᱴᱮᱡᱽ ᱛᱮᱠᱚ ᱥᱮᱴᱮᱨᱚᱜ ᱢᱟ᱾ ᱟᱨ ᱚᱱᱟᱜᱮ ᱧᱮᱞ ᱥᱟᱱᱟᱭᱮᱫ ᱞᱤᱧᱟ᱾ ᱟᱪᱪᱷᱟ, ᱱᱚᱣᱟ ᱥᱮᱨᱮᱧ ᱫᱚ ᱪᱮᱫ ᱨᱟᱦᱟ ᱛᱮᱢ ᱥᱮᱨᱮᱧᱮᱫ ᱛᱟᱵᱚᱱᱟ ᱱᱚᱣᱟ ᱫᱚ? ᱱᱚᱣᱟ ᱫᱚ ᱢᱚᱰᱟᱨᱱ? ᱵᱟᱝ, ᱱᱚᱣᱟ ᱫᱚ ᱥᱮᱢᱤ ᱴᱨᱮᱰᱤᱥᱚᱱᱟᱞ ᱠᱟᱱᱟ᱾ ᱟᱪᱪᱷᱟ᱾ ᱦᱮᱸ᱾ ᱟᱪᱪᱷᱟ, ᱫᱚᱝ ᱞᱟᱜᱽᱲᱮ ᱥᱮᱨᱮᱧ ᱠᱚᱫᱚᱢ ᱵᱟᱲᱟᱭᱟ ᱥᱮ ᱵᱟᱝᱟ? ᱦᱚᱸ, ᱵᱟᱲᱟᱭ ᱜᱮ᱾ ᱟᱪᱪᱷᱟ, ᱢᱟᱥᱮ ᱢᱤᱫᱴᱮᱱ ᱫᱚᱝ ᱥᱮᱨᱮᱧ ᱟᱸᱡᱚᱢ ᱟᱵᱚᱱ ᱢᱮ᱾ ᱫᱚᱝ ᱥᱮᱨᱮᱧ, ᱴᱷᱤᱠ ᱜᱮᱭᱟ᱾ ᱢᱤᱫᱴᱟᱝ ᱪᱷᱤᱛᱟᱨᱟᱱᱤ ᱵᱮᱥᱨᱟ ᱛᱟᱹᱠᱤᱱᱟᱜ ᱢᱤᱫᱴᱟᱝ ᱥᱮᱨᱮᱧ ᱛᱟᱦᱮᱸ ᱠᱟᱱᱟ, ᱫᱚᱝ ᱥᱮᱨᱮᱧ᱾ ᱟᱪᱪᱷᱟ᱾ ᱛᱚ ᱚᱱᱟᱜᱤᱧ ᱥᱮᱨᱮᱧ ᱟᱠᱚ ᱠᱟᱱᱟ᱾ ᱟᱞᱮ ᱵᱟᱲᱜᱮ ᱞᱟᱛᱟᱨ ᱵᱟᱱᱟᱢ ᱟᱞᱚᱢ ᱨᱩᱭᱟ, ᱮᱜᱮᱨᱤᱧᱟ ᱠᱚ, ᱨᱚᱦᱮᱫᱤᱧᱟ ᱠᱚ, ᱥᱮᱛᱟᱜ ᱛᱤᱠᱤᱱ ᱛᱤᱱᱟᱹᱝ ᱨᱚᱲᱤᱧ ᱟᱸᱡᱚᱢ, ᱮᱜᱮᱨᱤᱧᱟ ᱠᱚ, ᱨᱚᱦᱮᱫᱤᱧᱟ ᱠᱚ, ᱥᱮᱛᱟᱜ ᱢᱮᱛᱟᱜ ᱛᱤᱠᱤᱱ ᱛᱤᱱᱟᱹᱝ ᱨᱚᱲᱤᱧ ᱟᱸᱡᱚᱢ᱾ ᱮᱠᱪᱩᱭᱮᱞᱤ ᱱᱚᱣᱟ ᱫᱚ ᱤᱧᱟᱹᱜ ᱯᱷᱮᱵᱟᱨᱮᱴ ᱥᱮᱨᱮᱧ ᱠᱟᱱᱟ, ᱫᱚᱝ ᱤᱭᱟᱹ ᱫᱚ, ᱚᱱᱟ ᱠᱷᱟᱹᱛᱤᱨ ᱤᱧ ᱥᱮᱨᱮᱧᱟᱫ ᱠᱚᱣᱟ ᱥᱟᱱᱟᱢ ᱠᱚ᱾ ᱟᱞᱮ ᱵᱟᱲᱟᱭ ᱵᱩᱡᱷᱟᱹᱣ ᱞᱮᱭᱟ᱾ ᱟᱪᱪᱷᱟ, ᱱᱚᱜᱼᱚᱭ ᱡᱮ ᱱᱚᱣᱟ ᱥᱮᱨᱮᱧ ᱠᱚᱯᱮ ᱥᱮᱨᱮᱧᱮᱫ ᱫᱚ, ᱟᱪᱪᱷᱟ, ᱱᱚᱣᱟ ᱥᱮᱨᱮᱧ ᱫᱚ ᱡᱟᱦᱟᱸ ᱨᱮᱯᱮ ᱪᱮᱫ ᱟᱠᱟᱫᱟ, ᱢᱟᱱᱮ ᱡᱟᱦᱟᱸ ᱠᱞᱟᱥᱤᱠᱮᱞ ᱡᱟᱦᱟᱸ ᱞᱮᱠᱟ ᱚᱱᱠᱟ? ᱠᱞᱟᱥᱤᱠᱮᱞ ᱢᱟ ᱚᱱᱠᱟ ᱵᱟᱹᱧ ᱪᱮᱫ ᱟᱠᱟᱫᱼᱟ, ᱛᱚ ᱵᱟᱵᱟ ᱛᱟᱹᱠᱤᱱ ᱟᱹᱞᱤᱧᱤᱡ ᱜᱩᱨᱩ ᱛᱟᱦᱮᱸ ᱠᱟᱱᱟ ᱠᱤᱱ, ᱛᱚ ᱩᱱᱠᱤᱱ ᱴᱷᱮᱱ ᱠᱷᱚᱱᱟᱜ ᱤᱧ ᱪᱮᱫ ᱟᱠᱟᱫᱼᱟ ᱱᱚᱣᱟ ᱠᱚᱫᱚ᱾ ᱟᱨ ᱚᱱᱠᱟ ᱮᱢᱱᱤ ᱫᱚ ᱵᱟᱹᱧ ᱪᱮᱫ ᱟᱠᱟᱫᱼᱟ᱾ ᱥᱠᱩᱞ ᱨᱮ ᱢᱤᱫ ᱵᱚᱨᱥᱚ ᱪᱮᱫ ᱞᱮᱭᱟᱹᱧ, ᱥᱠᱩᱞ ᱨᱮ ᱡᱟᱦᱟᱸ ᱠᱚ ᱥᱮᱬᱟ ᱟᱠᱚᱣᱟ ᱤᱱᱟᱹᱜᱮ, ᱟᱫᱚ ᱚᱱᱠᱟ ᱠᱞᱟᱥᱤᱠᱮᱞ ᱠᱚᱫᱚ ᱵᱟᱹᱧ ᱪᱮᱫ ᱟᱠᱟᱫᱼᱟ᱾ ᱟᱪᱪᱷᱟ, ᱢᱚᱱᱮ ᱠᱟᱜ ᱢᱮ ᱥᱴᱮᱡ ᱨᱮᱢ ᱥᱮᱨᱮᱧ ᱮᱫᱟ, ᱦᱮᱸ, ᱞᱟᱛᱟᱨ ᱨᱮ ᱦᱚᱲ ᱫᱚᱢᱮ ᱠᱚ ᱮᱱᱮᱡ ᱮᱫᱟ, ᱟᱢᱟᱜ ᱮᱱᱮᱡ ᱥᱮᱨᱮᱧ ᱧᱮᱞ, ᱟᱢᱟᱜ ᱥᱮᱨᱮᱧ ᱟᱸᱡᱚᱢ ᱛᱮᱠᱚ ᱮᱱᱮᱡ ᱮᱫᱟ ᱠᱚ, ᱟᱢ ᱩᱱ ᱚᱠᱛᱮ ᱪᱮᱫ ᱞᱮᱠᱟᱢ ᱵᱩᱡᱟ? ᱤᱧ ᱢᱟ ᱟᱹᱰᱤ ᱠᱩᱥᱤ ᱨᱟᱹᱥᱠᱟᱹᱧ ᱵᱩᱡᱷᱟᱹᱣᱟ, ᱡᱟᱦᱳ ᱤᱧᱟᱹᱜ ᱥᱮᱨᱮᱧ ᱠᱚ ᱠᱩᱥᱤᱭᱟᱜ ᱠᱟᱱ ᱛᱤᱧᱟ, ᱩᱱᱟᱹᱝ ᱠᱚ ᱮᱱᱡᱚᱭᱟ ᱤᱧᱟᱹᱜ ᱥᱮᱨᱮᱧ ᱛᱮ, ᱤᱧ ᱢᱟ ᱟᱹᱰᱤ ᱜᱟᱱ ᱠᱩᱥᱤᱧ ᱨᱟᱹᱥᱠᱟᱹᱧ ᱵᱩᱡᱷᱟᱹᱣᱟ᱾ ᱟᱪᱪᱷᱟ, ᱟᱯᱮ ᱱᱚᱣᱟ ᱚᱨᱠᱮᱥᱴᱟᱨ ᱠᱟᱱ ᱛᱟᱯᱮᱭᱟ ᱥᱮ ᱪᱮᱫ? ᱦᱮᱸ? ᱡᱤ, ᱦᱮᱸ᱾ ᱱᱚᱣᱟ ᱚᱨᱠᱮᱥᱴᱟᱨ ᱫᱚ ᱟᱵᱚ ᱥᱟᱶᱛᱟ ᱨᱮᱱᱟᱜ ᱪᱮᱫ ᱞᱟᱦᱟᱱᱛᱤ ᱦᱩᱭᱩᱜ ᱠᱟᱱᱟ? ᱚᱨᱠᱮᱥᱴᱨᱟ ᱫᱚ ᱢᱟᱱᱮ ᱟᱹᱞᱤᱧᱟᱜ ᱩᱭᱦᱟᱹᱨ ᱛᱮᱫᱚ ᱡᱮ ᱦᱚᱲ, ᱢᱟᱱᱮ ᱟᱵᱚ ᱡᱟᱦᱟᱸ ᱦᱚᱲ ᱠᱚ ᱢᱮᱱᱟᱜ ᱠᱚᱣᱟ, ᱩᱱᱠᱩ ᱫᱚ ᱢᱟᱱᱮ ᱮᱱᱡᱚᱭᱮᱫᱼᱟ ᱠᱚ, ᱮᱱᱡᱚᱭᱢᱮᱱᱴ ᱵᱟᱠᱷᱨᱟ ᱛᱮ ᱚᱨᱠᱮᱥᱴᱨᱟ ᱢᱮᱱᱟᱜᱼᱟ᱾ ᱛᱚ ᱟᱹᱞᱤᱧᱟᱜ ᱩᱭᱦᱟᱹᱨ ᱢᱟ ᱚᱱᱠᱟ ᱜᱮ᱾ ᱟᱪᱪᱷᱟ, ᱱᱤᱛᱚᱜ ᱟᱞᱮ ᱟᱸᱡᱚᱢ ᱵᱩᱡᱷᱟᱹᱣ ᱟᱨ ᱢᱤᱫᱴᱟᱝ ᱥᱮᱨᱮᱧ ᱟᱸᱡᱚᱢ ᱟᱞᱮ ᱢᱮ, ᱟᱢᱟᱜ ᱠᱩᱥᱤ ᱞᱮᱠᱟᱛᱮ᱾ ᱟᱪᱪᱷᱟ, ᱴᱷᱤᱠ ᱜᱮᱭᱟ, ᱢᱤᱫᱴᱟᱝ ᱢᱚᱰᱟᱨᱱ ᱥᱮᱨᱮᱧ ᱤᱧᱟᱹᱜ ᱜᱮ, ᱛᱚ ᱚᱱᱟ ᱯᱩᱭᱞᱩ ᱢᱚᱰᱟᱨᱱ ᱥᱮᱨᱮᱧ ᱠᱟᱱ ᱛᱤᱧᱟᱹ᱾ ᱦᱟᱨᱟ ᱛᱚᱨᱟ ᱡᱩᱣᱟᱹᱱ ᱰᱟᱺᱜᱩᱣᱟᱹ ᱢᱚᱱᱮ, ᱥᱟᱺᱜᱤᱧ ᱥᱮᱨᱢᱟ ᱨᱤᱱᱤᱧ ᱩᱰᱟᱹᱣ ᱪᱮᱬᱮ, ᱦᱤᱸᱥᱤᱫ ᱦᱚᱭ ᱥᱟᱶᱛᱮ ᱩᱰᱟᱹᱣ ᱞᱟᱹᱜᱤᱫ ᱛᱮ, ᱛᱚᱞᱟᱥ ᱨᱮ ᱢᱮᱱᱟᱭᱟ ᱡᱩᱨᱤ ᱜᱟᱛᱮ, ᱦᱤᱸᱥᱤᱫ ᱦᱚᱭ ᱥᱟᱶᱛᱮ ᱩᱰᱟᱹᱣ ᱞᱟᱹᱜᱤᱫ ᱛᱮ, ᱛᱚᱞᱟᱥ ᱨᱮ ᱢᱮᱱᱟᱭᱟ ᱡᱩᱨᱤ ᱜᱟᱛᱮ᱾ ᱦᱟᱨᱟ ᱛᱚᱨᱟ ᱡᱩᱣᱟᱹᱱ ᱰᱟᱺᱜᱩᱣᱟᱹ ᱢᱚᱱᱮ, ᱥᱟᱺᱜᱤᱧ ᱥᱮᱨᱢᱟ ᱨᱤᱱᱤᱡ ᱩᱰᱟᱹᱣ ᱪᱮᱬᱮ᱾ ᱟᱪᱪᱷᱟ ᱢᱟᱹᱭ, ᱱᱚᱣᱟ ᱞᱟᱹᱭ ᱟᱞᱮ ᱢᱮ, ᱟᱢ ᱫᱚ ᱢᱤᱫᱴᱤᱡ ᱟᱨᱴᱤᱥᱴ ᱠᱟᱱᱟᱢ, ᱥᱤᱝᱜᱟᱨ ᱠᱟᱱᱟᱢ, ᱟᱢ ᱚᱠᱚᱭ ᱠᱚᱣᱟᱜ ᱥᱮᱨᱮᱧ ᱡᱟᱹᱥᱛᱤᱢ ᱟᱸᱡᱚᱢᱟ? ᱡᱟᱦᱟᱸ ᱜᱮ ᱟᱵᱚᱨᱮᱱ ᱟᱨᱴᱤᱥᱴ ᱠᱚ ᱢᱮᱱᱟᱜ ᱠᱚᱣᱟ, ᱡᱷᱚᱛᱚ ᱦᱚᱲᱟᱜ ᱥᱮᱨᱮᱧ ᱜᱤᱧ ᱟᱸᱡᱚᱢ ᱜᱮᱭᱟ᱾ ᱚᱱᱠᱟ ᱫᱚ ᱵᱟᱝᱟ ᱡᱮ ᱚᱠᱚᱭᱟᱜ ᱤᱧ ᱟᱸᱡᱚᱢᱟ, ᱚᱠᱚᱭᱟᱜ ᱫᱚ ᱵᱟᱝᱟ᱾ ᱡᱟᱦᱟᱸ ᱜᱮ ᱫᱤᱱ ᱫᱤᱱ ᱤᱭᱩᱴᱩᱵᱽ ᱨᱮ ᱨᱤᱞᱤᱡᱚᱜ ᱠᱟᱱᱟ, ᱡᱟᱦᱟᱸ ᱜᱮ ᱱᱟᱣᱟ ᱦᱩᱭᱮᱱ, ᱢᱟᱨᱮ ᱦᱩᱭᱮᱱ, ᱡᱟᱦᱟᱸ ᱜᱮ, ᱡᱷᱚᱛᱚ ᱦᱚᱲᱟᱜ ᱥᱮᱨᱮᱧ ᱜᱤᱧ ᱟᱸᱡᱚᱢ ᱜᱮᱭᱟ᱾ ᱟᱪᱪᱷᱟ, ᱟᱢ ᱞᱮᱠᱟ ᱱᱚᱝᱠᱟ ᱥᱮ ᱢᱟᱱᱮ ᱱᱟᱯᱟᱭ ᱟᱨᱴᱤᱥᱴ ᱦᱩᱭᱩᱜ ᱞᱟᱹᱜᱤᱫ ᱛᱮ ᱡᱟᱦᱟᱸᱭ ᱠᱚ ᱦᱟᱯᱮᱱ ᱫᱤᱱ ᱟᱨᱦᱚᱸ ᱠᱚ ᱦᱤᱡᱩᱜᱼᱟ, ᱩᱱᱠᱩ ᱞᱟᱹᱜᱤᱫ ᱢᱤᱫᱴᱤᱡ ᱫᱤᱥ ᱦᱩᱫᱤᱥ ᱮᱢ ᱛᱟᱵᱚᱱ ᱢᱮ᱾ ᱫᱤᱥᱟᱹ ᱫᱚ ᱤᱧᱟᱹᱜ ᱞᱟᱹᱭ, ᱤᱧᱟᱹᱜ ᱩᱭᱦᱟᱹᱨ ᱡᱮ ᱟᱵᱚ ᱡᱟᱦᱟᱸ ᱱᱚᱣᱟ ᱠᱚᱲᱟ ᱞᱟᱭᱤᱱ ᱡᱟᱦᱟᱸ ᱢᱮᱱᱟᱜᱼᱟ, ᱥᱮᱨᱮᱧ ᱞᱟᱭᱤᱱ ᱦᱳ ᱠᱤ ᱮᱠᱴᱤᱝ ᱞᱟᱭᱤᱱ ᱦᱳ ᱠᱤ ᱱᱚᱣᱟ ᱡᱟᱦᱟᱸ ᱜᱮ ᱱᱚᱣᱟ ᱞᱟᱭᱤᱱ ᱟᱵᱚᱣᱟᱜ ᱡᱟᱦᱟᱸ ᱢᱮᱱᱟᱜᱼᱟ, ᱮᱱᱴᱟᱨᱴᱮᱱᱢᱮᱱᱴ ᱞᱟᱭᱤᱱ ᱦᱳ, ᱚᱱᱟ ᱫᱚ ᱠᱷᱟᱨᱟᱯ ᱫᱚ ᱵᱟᱝ ᱠᱟᱱᱟ᱾ ᱦᱚᱲ ᱠᱚ ᱢᱚᱱᱮᱭᱟ ᱡᱮ ᱱᱚᱣᱟ ᱫᱚ ᱠᱷᱟᱨᱟᱯ ᱠᱟᱱᱟ ᱢᱮᱱᱛᱮ᱾ ᱟᱫᱚ ᱱᱚᱣᱟ ᱠᱷᱟᱨᱟᱯ ᱫᱚ ᱵᱟᱝ ᱠᱟᱱᱟ, ᱟᱵᱚᱣᱟᱜ ᱩᱭᱦᱟᱹᱨ ᱫᱤᱥᱟᱹ ᱜᱮ ᱠᱷᱟᱨᱟᱯᱟ᱾ ᱟᱨ ᱤᱧᱟᱹᱜ ᱩᱭᱦᱟᱹᱨ ᱫᱚ ᱡᱟᱦᱟᱸ ᱜᱮ ᱱᱚᱣᱟ ᱞᱟᱭᱤᱱ ᱛᱮ ᱦᱤᱡᱩᱜ ᱥᱟᱱᱟᱭᱮᱫ ᱠᱚᱣᱟ, ᱡᱟᱦᱟᱸ ᱴᱨᱮᱰ ᱛᱮᱜᱮ, ᱩᱱᱠᱩ ᱠᱚ ᱦᱮᱡ ᱫᱟᱲᱮᱭᱟᱜᱼᱟ᱾ ᱟᱨ ᱱᱚᱣᱟ ᱩᱭᱦᱟᱹᱨ ᱠᱟᱛᱮ ᱠᱚ ᱦᱤᱡᱩᱜ ᱢᱟ, ᱱᱚᱣᱟ ᱫᱚ ᱟᱵᱚᱣᱟᱜ ᱢᱤᱫᱴᱮᱱ ᱠᱟᱹᱢᱤ ᱠᱟᱱᱟ᱾ ᱟᱨ ᱢᱟᱱᱮ ᱠᱟᱹᱢᱤ ᱟᱨ ᱚᱱᱟᱨᱮ ᱩᱱᱤᱭᱟᱜ ᱤᱱᱴᱟᱨᱮᱥᱴ ᱦᱚᱸ ᱛᱟᱦᱮᱱ ᱫᱚᱨᱠᱟᱨ, ᱵᱟᱝᱠᱷᱟᱱ ᱵᱟᱝ ᱜᱟᱱᱚᱜᱼᱟ᱾ ᱤᱱᱴᱟᱨᱮᱥᱴ ᱟᱨ ᱠᱟᱹᱢᱤ ᱫᱚ ᱟᱜᱟᱨ ᱢᱟᱱᱮ ᱵᱟᱨᱭᱟ ᱡᱤᱱᱤᱥ ᱦᱚᱸ ᱡᱩᱫᱤ ᱴᱷᱤᱠ ᱴᱷᱟᱠ ᱢᱟᱱᱮ ᱵᱮᱞᱮᱱᱥ ᱠᱟᱛᱮ ᱪᱟᱞᱟᱜᱼᱟ, ᱛᱚ ᱮᱴᱟᱜ ᱡᱟᱦᱟᱸ ᱠᱤᱪᱷᱩ ᱜᱮ ᱩᱭᱦᱟᱹᱨ ᱫᱤᱥᱟᱹ ᱵᱟᱝ ᱦᱤᱡᱩᱜᱼᱟ᱾ ᱛᱚ ᱡᱮ ᱟᱨ ᱦᱚᱲ ᱠᱚ ᱵᱟᱠᱚ ᱞᱟᱹᱭᱟ ᱡᱮ ᱵᱟᱝᱟ, ᱢᱟᱱᱮ ᱱᱚᱣᱟ ᱞᱟᱭᱤᱱ ᱫᱚ ᱠᱷᱟᱨᱟᱯ ᱜᱮᱭᱟ ᱢᱮᱱᱛᱮ᱾ ᱛᱚ ᱟᱹᱞᱤᱧᱟᱜ ᱩᱭᱦᱟᱹᱨ ᱡᱮ ᱱᱚᱝᱠᱟ ᱜᱮ ᱡᱟᱦᱟᱸᱭ ᱜᱤᱫᱽᱨᱟᱹ ᱠᱚ ᱦᱤᱡᱩᱜ ᱟᱠᱚ ᱱᱚᱣᱟ ᱞᱟᱭᱤᱱ ᱛᱮ, ᱱᱚᱣᱟ ᱩᱭᱦᱟᱹᱨ ᱫᱤᱥᱟᱹ ᱟᱹᱜᱩ ᱠᱟᱛᱮ ᱠᱚ ᱦᱤᱡᱩᱜ ᱢᱟ᱾ ᱟᱞᱮ ᱪᱮᱱᱮᱞ ᱯᱟᱦᱴᱟ ᱠᱷᱚᱱ ᱟᱢᱫᱟ ᱥᱟᱨᱦᱟᱣ, ᱢᱟᱱᱚᱛ ᱡᱚᱦᱟᱨ᱾ ᱡᱚᱦᱟᱨ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾